ORR ᱨᱳᱡᱽᱞᱮᱱᱰ ᱟᱜ ᱧᱩᱛᱩᱢ ᱫᱚ ᱯᱟᱞᱮᱱ ᱵᱚᱱ ᱟᱸᱡᱚᱢ ᱵᱟᱲᱟ ᱟᱠᱟᱫ ᱜᱮᱭᱟ᱾ ORR ᱨᱳᱡᱽᱞᱮᱱᱰ ᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱨᱟᱡᱽᱵᱷᱟᱥ ᱨᱟᱡᱽᱢᱩᱥᱮᱱ ᱨᱳᱡᱽᱞᱮᱱᱰ ᱠᱟᱱ ᱛᱟᱭᱟ᱾ ᱩᱱᱤ ᱫᱚ ᱢᱤᱫ ᱯᱷᱚᱨᱮᱱᱟᱨ ᱠᱟᱱ ᱛᱟᱦᱮᱱᱟᱭ, ᱢᱮᱱᱫᱚ ᱵᱤᱫᱮᱥᱤ ᱦᱚᱲ ᱠᱟᱱ ᱛᱟᱦᱮᱱᱟᱭ᱾ ᱫᱤᱥᱚᱢ ᱛᱟᱭ ᱫᱚ ᱰᱮᱱᱢᱟᱨᱠ᱾ 19 ᱥᱮᱧᱪᱩᱨᱤ ᱤᱭᱟᱨ 1910 ᱥᱟᱞᱮ ᱨᱮ ᱟᱵᱚ ᱵᱷᱟᱨᱚᱛ ᱫᱤᱥᱚᱢᱮ ᱦᱮᱡ ᱞᱮᱱᱟᱭ᱾ ᱟᱵᱚ ᱥᱟᱱᱛᱟᱲ ᱠᱚᱣᱟᱜ ᱟᱹᱨᱤᱪᱟᱹᱞᱤ ᱨᱚᱲ ᱠᱚ ᱟᱸᱡᱚᱢ ᱵᱟᱲᱟᱭ ᱠᱟᱛᱮ ᱢᱤᱫ ᱟᱹᱰᱤ ᱫᱟᱢᱟᱱ ᱠᱟᱛᱷᱟᱭ ᱨᱚᱲ ᱦᱚᱴᱚ ᱟᱠᱟᱫ ᱵᱚᱱᱟ᱾ ᱚᱱᱟ ᱟᱯᱮ ᱠᱚ ᱱᱤᱦᱟᱹᱛ ᱟᱸᱡᱚᱢ ᱞᱟᱹᱠᱛᱤ ᱠᱟᱱᱟ᱾ As an English boy is taught English grammar in his mother tongue, the Santhal boy a right to be taught Santhali grammars in Santhali language. ᱢᱮᱱᱫᱚ ᱡᱮᱞᱮᱠᱟ ᱢᱤᱫᱴᱟᱝ ᱤᱝᱨᱮᱡᱽ ᱜᱤᱫᱽᱨᱟᱹ ᱫᱚ ᱟᱭᱟᱜ ᱡᱟᱱᱟᱢ ᱨᱚᱲ ᱛᱮ ᱤᱝᱞᱤᱥ ᱜᱨᱟᱢᱟᱨ ᱯᱟᱲᱦᱟᱣ ᱦᱚᱪᱚᱜ ᱠᱟᱱᱟᱭ, ᱚᱱᱠᱟᱜᱮ ᱥᱟᱱᱛᱟᱲ ᱜᱤᱫᱽᱨᱟᱹ ᱦᱚᱸ ᱟᱡᱟᱜ ᱡᱟᱱᱟᱢ ᱨᱚᱲ, ᱡᱟᱱᱟᱢ ᱟᱲᱟᱝ ᱛᱮ ᱯᱟᱲᱦᱟᱣ ᱦᱚᱪᱚ ᱨᱮᱭᱟᱜ ᱟᱹᱭᱫᱟᱹᱨᱤ ᱢᱮᱱᱟᱜ ᱛᱟᱭᱟ᱾ ᱢᱟᱹᱱ ᱨᱳᱡᱽᱞᱮᱱᱰ ᱫᱚ ᱮᱴᱟᱜ ᱡᱟᱹᱛᱤ ᱛᱟᱦᱮᱱ ᱛᱩᱞᱩᱡ ᱦᱚᱸ ᱥᱟᱱᱛᱷᱟᱞᱤ ᱥᱟᱶᱦᱮᱫ ᱨᱮ ᱫᱟᱭᱟ ᱫᱩᱞᱟᱹᱲ ᱮ ᱩᱫᱩᱜ ᱟᱠᱟᱫ ᱵᱚᱱᱟ᱾ ᱱᱚᱣᱟ ᱫᱚ ᱟᱵᱚ ᱠᱚ ᱞᱟᱹᱜᱤᱫ ᱟᱹᱰᱤ ᱜᱮ ᱫᱟᱢᱟᱱᱟᱜ ᱠᱟᱛᱷᱟ ᱠᱟᱱ ᱛᱟᱭᱟ᱾ ᱱᱚᱣᱟ ᱠᱟᱛᱷᱟ ᱵᱟᱲᱟᱭ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱯᱮ ᱞᱟᱹᱭᱟ᱾